ᱡᱷᱟᱲᱠᱷᱚᱸᱰ ᱯᱚᱱᱚᱛ ᱨᱮ ᱵᱤᱡᱮᱯᱤ ᱟᱨ ᱡᱮᱮᱢᱮᱢ ᱢᱩᱫᱽᱨᱮ ᱠᱟᱛᱷᱟ ᱨᱟᱯᱟᱪᱟᱜ ᱫᱚ ᱛᱚᱸᱜᱮ ᱨᱮᱜᱮ ᱢᱮᱱᱟᱜ ᱟᱠᱟᱫᱟ᱾ ᱢᱮᱱᱠᱷᱟᱱ ᱱᱚᱣᱟ ᱢᱩᱫᱽᱨᱮ ᱡᱮᱮᱢᱮᱢ ᱨᱮᱱ ᱜᱮ ᱮᱢᱮᱞᱮ ᱞᱚᱵᱤᱱ ᱦᱮᱢᱵᱨᱚᱢ ᱞᱟᱹᱭ ᱟᱠᱟᱫᱟᱭ ᱡᱮ ᱡᱷᱟᱲᱠᱷᱚᱸᱰ ᱥᱚᱨᱠᱟᱨ ᱫᱚ ᱟᱡᱟᱜ ᱡᱚᱥ ᱠᱷᱚᱱᱮ ᱥᱟᱦᱟᱣ ᱟᱠᱟᱱᱟ᱾ ᱢᱮᱱᱫᱚ ᱡᱟᱦᱟᱸ ᱠᱟᱛᱷᱟ ᱨᱚᱲ ᱠᱟᱛᱮ ᱵᱟᱪᱷᱱᱟᱣ ᱨᱮ ᱵᱷᱳᱴ ᱧᱟᱢ ᱠᱟᱛᱮ ᱡᱤᱛᱠᱟᱹᱨ ᱞᱮᱱᱟᱭ, ᱩᱱ ᱡᱟᱦᱟᱸ ᱨᱚᱲ ᱞᱮᱫᱟᱭ ᱡᱮ ᱯᱚᱱᱚᱛ ᱨᱮᱱ ᱦᱚᱲ ᱠᱚᱣᱟᱜ ᱡᱟᱦᱟᱸ ᱩᱛᱱᱟᱹᱣ ᱢᱮᱱ ᱠᱟᱛᱮ ᱵᱷᱳᱴ ᱮ ᱦᱟᱛᱟᱣ ᱟᱠᱟᱫᱟ, ᱚᱱᱠᱟ ᱵᱟᱝ ᱮ ᱠᱟᱹᱢᱤᱭᱮᱫᱟ᱾ ᱟᱨ ᱱᱤᱛ ᱩᱱᱠᱩ ᱦᱚᱲ ᱤᱧ ᱴᱷᱮᱱ ᱠᱩᱠᱞᱤ ᱠᱚ ᱫᱚᱦᱚᱭᱮᱫᱟ ᱥᱮ ᱠᱩᱠᱞᱤ ᱠᱚ ᱥᱚᱫᱚᱨ ᱮᱫᱟ ᱡᱮ ᱡᱮᱮᱢᱮᱢ ᱠᱟᱛᱷᱟ ᱞᱮᱠᱟᱛᱮ ᱵᱟᱝ ᱮ ᱠᱟᱹᱢᱤᱭᱮᱫᱟ᱾ ᱪᱩᱱᱟᱣ ᱞᱟᱦᱟᱨᱮ ᱡᱟᱦᱟᱸ ᱡᱟᱦᱟᱸ ᱜᱮᱞᱮ ᱪᱟᱞᱟᱜ ᱠᱟᱱ ᱛᱟᱦᱮᱸᱜᱼᱟ, ᱢᱟᱱᱱᱤᱭᱚ ᱢᱩᱠᱷᱭᱚᱢᱚᱱᱛᱨᱤ ᱦᱚᱸ ᱤᱧ ᱦᱚᱸᱧ ᱪᱟᱞᱟᱜ ᱠᱟᱱ ᱛᱟᱦᱮᱱᱟ᱾ ᱟᱨ ᱪᱩᱱᱟᱣᱤ ᱢᱮᱱᱤᱯᱷᱮᱥᱴᱳ ᱨᱮ ᱛᱟᱦᱮᱸ ᱠᱟᱱᱟ ᱡᱮ ᱤᱧᱟᱹᱜ ᱥᱚᱨᱠᱟᱨ ᱵᱮᱱᱟᱣ ᱞᱮᱱᱠᱷᱟᱱ ᱱᱚᱰᱮ ᱮᱥᱯᱤᱴᱤ ᱮᱠᱴ, ᱥᱤᱮᱱᱴᱤ ᱮᱠᱴ ᱫᱚ ᱟᱹᱰᱤ ᱠᱮᱴᱮᱡ ᱛᱤᱧ ᱞᱟᱹᱜᱩᱭᱟ᱾ ᱫᱚᱥᱟᱨ ᱠᱟᱛᱷᱟ ᱠᱟᱱᱟ, ᱨᱟᱡᱽᱫᱷᱟᱱᱤ ᱱᱤᱛᱤ ᱦᱚᱸᱧ ᱵᱮᱱᱟᱣᱟ 1925 ᱠᱷᱟᱛᱤᱭᱟᱱ ᱟᱫᱷᱟᱨ ᱛᱮ, ᱟᱨ ᱠᱷᱟᱛᱤᱭᱟᱱᱤ ᱟᱫᱷᱟᱨ ᱛᱮ ᱱᱤᱭᱳᱡᱚᱱ ᱱᱤᱛᱤ ᱦᱚᱸᱧ ᱵᱮᱱᱟᱣᱟ᱾ ᱟᱨ ᱯᱮᱥᱟ ᱮᱠᱴ ᱦᱚᱸ ᱱᱚᱰᱮ ᱱᱚᱣᱟ ᱨᱮᱭᱟᱜ ᱱᱤᱭᱚᱢᱟᱵᱚᱞᱤ ᱥᱮ ᱯᱮᱥᱟ ᱮᱠᱴ ᱦᱚᱸ ᱞᱟᱹᱜᱩᱜᱼᱟ᱾ ᱟᱫᱚ ᱱᱤᱛᱚᱜ ᱫᱚ ᱱᱚᱣᱟ ᱚᱠᱛᱮ ᱨᱮ ᱡᱩᱫᱤ ᱱᱚᱣᱟ ᱠᱚ ᱡᱤᱱᱤᱥ ᱵᱟᱝ ᱦᱩᱭ ᱞᱮᱱᱠᱷᱟᱱ, ᱦᱚᱲ ᱟᱹᱰᱤ ᱟᱥᱨᱟ ᱛᱟᱦᱮᱸ ᱠᱟᱱᱟ, ᱩᱢᱤᱫ ᱛᱟᱦᱮᱸ ᱠᱟᱱᱟ, ᱵᱷᱚᱨᱚᱥᱟ ᱛᱟᱦᱮᱸ ᱠᱟᱱᱟ᱾ ᱢᱮᱱᱠᱷᱟᱱ ᱛᱮᱦᱮᱧ ᱱᱚᱣᱟ ᱵᱟᱝ ᱦᱩᱭᱩᱜ, ᱱᱤᱛ ᱦᱟᱹᱵᱤᱡ ᱛᱮ ᱪᱮᱫ ᱦᱚᱸ ᱠᱟᱹᱢᱤ ᱵᱟᱝ ᱮᱦᱚᱵ ᱟᱠᱟᱱᱟ᱾ ᱚᱱᱟ ᱤᱭᱟᱹᱛᱮ ᱦᱚᱲ ᱡᱟᱦᱟᱸ ᱨᱮᱜᱮᱧ ᱪᱟᱞᱟᱜ ᱠᱟᱱᱟ, ᱚᱸᱰᱮ ᱦᱚᱸ ᱱᱚᱣᱟ ᱠᱚ ᱠᱩᱞᱤ ᱠᱟᱱᱟ ᱡᱮ ᱟᱯᱮ ᱫᱚ ᱪᱩᱱᱟᱣ ᱡᱚᱠᱷᱟᱡ ᱱᱚᱝᱠᱟ ᱯᱮ ᱨᱚᱲ ᱞᱮᱫᱟ, ᱟᱨ ᱱᱤᱛ ᱦᱟᱹᱵᱤᱡ ᱛᱮ ᱚᱱᱟ ᱨᱮ ᱪᱮᱫ ᱦᱚᱸ ᱟᱥᱚᱨ ᱵᱟᱝ ᱧᱮᱞᱚᱜᱚᱜ ᱠᱟᱱᱟ᱾ ᱟᱨ ᱚᱱᱟ ᱤᱭᱟᱹ ᱛᱮᱜᱮ ᱤᱧ ᱫᱚ ᱟᱥᱯᱟᱥ ᱠᱞᱤᱭᱟᱨ ᱢᱤᱴᱤᱝ ᱨᱮᱦᱚᱸᱧ ᱨᱚᱲ ᱞᱮᱫᱟ᱾ ᱟᱨ ᱱᱤᱛ ᱦᱚᱸ ᱵᱤᱫᱷᱟᱱ ᱥᱚᱵᱷᱟ ᱵᱷᱤᱛᱨᱤ ᱨᱮᱦᱚᱸ, ᱵᱤᱫᱷᱟᱱ ᱥᱚᱵᱷᱟ ᱵᱟᱦᱨᱮ ᱨᱮᱦᱚᱸ ᱵᱟᱨᱟᱵᱚᱨ ᱱᱚᱣᱟ ᱠᱟᱛᱷᱟ ᱨᱚᱨᱚᱲ ᱨᱮᱜᱮ ᱢᱮᱱᱟᱧᱟ ᱡᱮ ᱱᱤᱛᱚᱜ ᱱᱚᱣᱟ ᱠᱚᱫᱚ ᱟᱹᱰᱤ ᱡᱚᱞᱚᱱᱛᱚ ᱢᱩᱫᱽᱫᱟ ᱠᱟᱱᱟ, ᱟᱹᱰᱤ ᱡᱟᱹᱨᱩᱨᱤ ᱡᱤᱱᱤᱥ ᱠᱟᱱᱟ ᱱᱚᱰᱮᱱ ᱠᱚ ᱟᱹᱫᱤᱵᱟᱹᱥᱤ ᱢᱩᱞᱵᱟᱹᱥᱤ ᱞᱟᱹᱜᱤᱫ ᱫᱚ᱾ ᱟᱫᱚ ᱛᱮᱦᱮᱧ ᱱᱚᱣᱟ ᱵᱟᱝ ᱦᱩᱭ ᱞᱮᱱᱠᱷᱟᱱ ᱱᱚᱣᱟ ᱨᱮᱭᱟᱜ ᱯᱚᱨᱤᱱᱟᱢ ᱛᱟᱭᱚᱢ ᱫᱟᱨᱟᱢ ᱫᱚ ᱢᱚᱡᱽ ᱫᱚ ᱵᱟᱝ ᱦᱩᱭᱩᱜᱼᱟ᱾ ᱟᱨ ᱚᱱᱟᱛᱤᱧ ᱢᱮᱱᱫᱟ ᱡᱮ 1932 ᱟᱫᱷᱟᱨ ᱛᱮ ᱭᱟ ᱱᱟᱦᱤ ᱡᱚ ᱠᱷᱟᱛᱤᱭᱟᱱ ᱡᱟᱦᱟᱸᱭᱟᱜ ᱜᱮ ᱢᱮᱱᱟᱜᱼᱟ, ᱡᱟᱦᱟᱸᱭᱟᱜ ᱦᱟᱛ ᱨᱮ ᱠᱷᱟᱛᱤᱭᱟᱱ ᱢᱮᱱᱟᱜᱼᱟ, ᱩᱱᱤ ᱠᱟᱱ ᱜᱮᱭᱟᱭ ᱱᱚᱰᱮᱱᱤᱡ ᱟᱥᱚᱞ ᱪᱤᱱᱦᱤᱛ ᱠᱚᱛᱮ ᱫᱚ, ᱡᱮ ᱱᱚᱰᱮᱱᱤᱡ ᱠᱟᱱᱟ ᱥᱛᱷᱟᱱᱤᱭ ᱫᱚ᱾ ᱟᱫᱚ ᱛᱮᱦᱮᱧ ᱱᱚᱣᱟ ᱪᱤᱱᱦᱤᱛ ᱜᱮ ᱵᱟᱝ ᱦᱩᱭ ᱠᱟᱱᱟ᱾ ᱟᱨ ᱱᱤᱛᱚᱜ ᱡᱩᱫᱤ ᱵᱷᱮᱠᱮᱱᱥᱤ ᱩᱰᱩᱠᱚᱜ ᱠᱷᱟᱡ ᱛᱷᱟᱨᱰ ᱜᱨᱮᱰ, ᱯᱷᱳᱨᱛᱷ ᱜᱨᱮᱰ ᱠᱚᱨᱮᱱᱟᱜ, ᱛᱚ ᱟᱹᱠᱷᱤᱨ ᱚᱠᱚᱭ ᱵᱟᱦᱨᱮ ᱠᱷᱚᱡ ᱠᱚ ᱦᱮᱡ ᱟᱠᱟᱱᱟ, ᱩᱱᱠᱩ ᱦᱚᱸ ᱱᱚᱣᱟ ᱨᱮ ᱠᱚ ᱦᱤᱡᱩᱜᱼᱟ᱾ ᱨᱚᱜᱷᱩᱵᱚᱨ ᱫᱟᱥ ᱚᱠᱟᱭ ᱵᱮᱱᱟᱣ ᱞᱮᱫᱟ ᱥᱛᱷᱟᱱᱤᱭ ᱱᱤᱛᱤ, ᱟᱨ ᱚᱱᱟᱨᱮ ᱢᱤᱫᱴᱮᱡ ᱠᱟᱛᱷᱟ ᱛᱟᱦᱮᱸ ᱠᱟᱱᱟ ᱡᱮ ᱚᱠᱚᱭ ᱵᱟᱦᱨᱮ ᱠᱷᱚᱡ ᱠᱚ ᱦᱮᱡ ᱟᱠᱟᱱᱟ, ᱪᱟᱦᱮ ᱫᱚ ᱱᱚᱠᱨᱤ ᱞᱟᱹᱜᱤᱫ ᱠᱚ ᱦᱮᱡ ᱟᱠᱟᱱ, ᱪᱟᱦᱮ ᱴᱷᱤᱠᱮᱫᱟᱨᱤ ᱞᱟᱹᱜᱤᱫ ᱠᱚ ᱦᱮᱡ ᱟᱠᱟᱱ, ᱥᱮ ᱡᱟᱦᱟᱱᱟᱜ ᱵᱤᱡᱽᱱᱮᱥ ᱞᱟᱹᱜᱤᱫ ᱠᱚ ᱦᱮᱡ ᱟᱠᱟᱱ, ᱟᱨ ᱩᱱᱠᱩ ᱨᱮᱱ ᱜᱤᱫᱽᱨᱟᱹ ᱡᱩᱫᱤ ᱱᱚᱰᱮ ᱢᱮᱴᱨᱤᱠ ᱠᱚ ᱯᱟᱥ ᱠᱟᱜ ᱠᱷᱟᱡ ᱫᱚ ᱩᱱᱠᱩ ᱦᱚᱸ ᱱᱚᱣᱟ ᱛᱷᱟᱨᱰ ᱜᱨᱮᱰ, ᱯᱷᱳᱨᱛᱷ ᱜᱨᱮᱰ ᱨᱮᱠᱚ ᱪᱟᱞᱟᱣ ᱫᱟᱲᱮᱭᱟᱜᱼᱟ᱾ ᱛᱚ ᱯᱷᱤᱨ ᱟᱵᱚᱨᱮᱱ ᱜᱤᱫᱽᱨᱟᱹ ᱞᱟᱹᱜᱤᱫ ᱫᱚ ᱢᱩᱥᱠᱤᱞ ᱦᱩᱭᱩᱜᱼᱟ᱾ ᱚᱱᱟ ᱤᱭᱟᱹᱛᱮ ᱵᱟᱨ ᱵᱟᱨ ᱱᱚᱣᱟ ᱠᱟᱛᱷᱟᱧ ᱨᱚᱨᱚᱲ ᱨᱮᱜᱮ ᱢᱤᱱᱟᱹᱧᱟ ᱟᱨ ᱨᱚᱨᱚᱲ ᱨᱮᱜᱮᱧ ᱛᱟᱦᱮᱱᱟ ᱡᱮ ᱱᱚᱣᱟ ᱩᱥᱟᱹᱨᱟ ᱛᱮ ᱞᱟᱹᱜᱩ ᱦᱩᱭᱩᱜᱼᱟ, ᱟᱨ ᱵᱟᱝᱠᱷᱟᱱ ᱫᱚ ᱱᱚᱣᱟ ᱨᱟᱡᱽ ᱚᱠᱟ ᱵᱚᱱ ᱦᱟᱛᱟᱣ ᱠᱟᱜ, ᱱᱚᱣᱟ ᱨᱮᱭᱟᱜ ᱡᱟᱦᱟᱱ ᱢᱚᱛᱞᱚᱵ ᱫᱚ ᱵᱟᱝ ᱦᱩᱭᱩᱜᱼᱟ᱾ ᱚᱱᱟ ᱤᱭᱟᱹᱛᱮ ᱱᱤᱥᱪᱤᱛ ᱛᱚᱨ ᱛᱮ ᱱᱚᱰᱮ ᱟᱥᱛᱷᱟᱱᱤ ᱱᱤᱛᱤ ᱵᱮᱱᱟᱣ ᱡᱟᱹᱨᱩᱲᱟ, ᱟᱨ ᱱᱤᱭᱳᱡᱚᱱ ᱱᱤᱛᱤ ᱦᱚᱸ, ᱟᱨ ᱯᱮᱥᱟ ᱮᱠᱴ, ᱯᱮᱥᱟ ᱮᱠᱴ ᱚᱠᱟ ᱱᱤᱭᱚᱢᱟᱵᱚᱞᱤ ᱱᱤᱛ ᱦᱟᱹᱵᱤᱡ ᱵᱟᱝ ᱵᱮᱱᱟᱣ ᱠᱟᱱᱟ᱾ ᱟᱨ ᱚᱱᱟ ᱠᱟᱠᱷᱟᱱ ᱛᱮᱜᱮ ᱛᱮᱦᱮᱧ ᱱᱚᱰᱮ ᱯᱚᱧᱪᱟᱭᱮᱛ ᱨᱮᱭᱟᱜ ᱥᱤᱰᱩᱞ ᱮᱨᱤᱭᱟ ᱨᱮ ᱚᱠᱟ 13 ᱡᱤᱞᱟ ᱢᱮᱱᱟᱜᱼᱟ, ᱱᱚᱰᱮ ᱫᱚ ᱯᱮᱥᱟ ᱮᱠᱴ ᱟᱫᱷᱟᱨ ᱛᱮ ᱱᱤᱭᱚᱢᱟᱵᱚᱞᱤ ᱵᱮᱱᱟᱣ ᱞᱮᱱᱠᱷᱟᱱ ᱯᱮᱥᱟ ᱮᱠᱴ ᱥᱚᱛᱮ ᱞᱟᱹᱜᱩᱜᱼᱟ᱾ ᱟᱫᱚ ᱚᱱᱟ ᱠᱚ ᱡᱤᱱᱤᱥ ᱞᱟᱹᱜᱩ ᱞᱮᱱᱠᱷᱟᱱ ᱫᱚ ᱯᱚᱧᱪᱟᱭᱮᱛ ᱪᱩᱱᱟᱣ ᱵᱟᱝ ᱦᱩᱭᱩᱜᱼᱟ, ᱱᱚᱰᱮ ᱫᱚ ᱵᱟᱝ ᱦᱩᱭᱩᱜ ᱞᱮᱠ ᱠᱟᱱᱟ᱾ ᱟᱫᱚ ᱚᱱᱟ ᱤᱭᱟᱹᱛᱮ ᱛᱟᱭᱚᱢ ᱫᱟᱨᱟᱢ ᱞᱟᱹᱜᱤᱫ ᱱᱚᱰᱮᱱ ᱠᱚ ᱦᱚᱲ ᱚᱠᱟ ᱞᱮᱠᱟᱛᱮ ᱱᱚᱰᱮ ᱦᱟᱥᱟ ᱡᱟᱭᱜᱟ ᱠᱚ ᱵᱟᱧᱪᱟᱣ ᱫᱟᱲᱮᱭᱟᱜᱼᱟ, ᱛᱮᱦᱮᱧ ᱚᱱᱟ ᱦᱩᱫᱤᱥ ᱡᱟᱹᱨᱩᱲᱟ ᱱᱚᱣᱟ ᱥᱚᱨᱠᱟᱨ ᱨᱮ᱾ ᱟᱨ ᱱᱚᱣᱟ ᱠᱟᱛᱷᱟ ᱜᱤᱧ ᱨᱚᱲ ᱮᱫᱟ᱾ ᱟᱨ ᱤᱧ ᱫᱚ ᱡᱟᱦᱟᱱ ᱮᱴᱟᱜᱟᱜ ᱫᱚ ᱤᱧ ᱥᱮᱫ ᱠᱷᱚᱱ ᱫᱚ ᱵᱟᱹᱧ ᱠᱚᱭᱮᱜ ᱠᱟᱱᱟ᱾ ᱟᱡ ᱚᱠᱟᱭ ᱨᱚᱲ ᱟᱠᱟᱫᱟ, ᱚᱠᱟ ᱪᱩᱱᱟᱣᱤ ᱢᱮᱱᱤᱯᱷᱮᱥᱴᱳ ᱨᱮ ᱢᱮᱱᱟᱜᱼᱟ, ᱛᱮᱦᱮᱧ ᱚᱱᱟ ᱡᱤᱱᱤᱥ ᱫᱚ ᱯᱩᱨᱟᱹᱣ ᱦᱩᱭᱩᱜᱼᱟ᱾ ᱟᱨ ᱵᱟᱝᱠᱷᱟᱱ ᱫᱚ ᱛᱟᱭᱚᱢ ᱫᱟᱨᱟᱢ ᱟᱹᱰᱤ ᱢᱩᱥᱠᱤᱞ ᱦᱩᱭᱩᱜᱼᱟ᱾ ᱟᱨ ᱱᱚᱣᱟ ᱠᱟᱛᱷᱟ ᱫᱚ ᱵᱟᱨ ᱵᱟᱨ ᱤᱧ ᱨᱚᱲᱮᱫ ᱠᱟᱱᱟ᱾